ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱱᱟᱣᱟ ᱵᱷᱤᱰᱤᱭᱳ ᱛᱮ ᱛᱟᱵᱚᱱᱤᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱦᱟᱸᱜ ᱤᱧ ᱱᱮᱣᱛᱟᱭᱮᱫ ᱯᱮᱭᱟ᱾ ᱛᱚ ᱱᱮᱣᱛᱟ ᱢᱮᱱᱠᱷᱟᱱ ᱫᱚ ᱦᱟᱸᱜ ᱟᱞᱮ ᱟᱹᱛᱩ ᱨᱮ ᱡᱟᱱᱛᱟᱲ ᱵᱚᱸᱜᱟ ᱦᱩᱭᱩᱜᱼᱟ᱾ ᱛᱚ ᱡᱟᱱᱛᱟᱲ ᱢᱮᱱ ᱞᱮᱠᱷᱟᱱ ᱫᱚ ᱦᱟᱸᱜ ᱱᱚᱣᱟ ᱫᱚ ᱢᱤᱫᱴᱟᱝ ᱪᱷᱮᱫᱚ ᱠᱟᱱᱟ᱾ ᱜᱟᱰᱨᱟ ᱠᱚ, ᱥᱤᱢ ᱠᱚ, ᱵᱚᱫᱟ ᱠᱚ, ᱛᱚ ᱢᱟᱹᱱᱥᱤᱠ ᱠᱟᱜᱼᱟ ᱠᱚ, ᱩᱱᱠᱩ ᱠᱚ ᱟᱹᱜᱩ ᱠᱚᱣᱟ ᱠᱚ, ᱵᱚᱸᱜᱟᱭᱟᱠᱚ ᱱᱚᱰᱮ᱾ ᱛᱚ ᱟᱫᱚ ᱢᱤᱫ ᱫᱤᱱ ᱜᱮ ᱱᱚᱰᱮ ᱫᱚᱞᱮ ᱡᱷᱟᱨᱣᱟᱜᱼᱟ᱾ ᱟᱹᱰᱤ ᱥᱟᱺᱜᱤᱧ ᱥᱟᱺᱜᱤᱧ ᱠᱷᱚᱱ ᱜᱮᱠᱚ ᱦᱤᱡᱩᱜᱼᱟ᱾ ᱛᱚ ᱟᱹᱰᱤ ᱜᱟᱱ ᱜᱮᱠᱚ ᱡᱷᱟᱨᱣᱟᱜᱼᱟ᱾ ᱟᱫᱚ ᱚᱱᱟᱛᱮ ᱛᱟᱵᱚᱱ ᱦᱟᱸᱜ ᱤᱧ ᱟᱯᱮ ᱦᱚᱸᱧ ᱞᱟᱹᱭ ᱟᱯᱮ ᱠᱟᱱᱟ, ᱱᱮᱣᱛᱟᱭᱮᱫ ᱯᱮᱭᱟᱹᱧ ᱡᱮ ᱡᱟᱱᱛᱟᱲ ᱨᱮ ᱦᱤᱡᱩᱜ ᱯᱮ, ᱟᱯᱮ ᱦᱚᱸ ᱧᱮᱞ ᱤᱫᱤ ᱯᱮ᱾ ᱟᱨ ᱡᱟᱦᱟᱸᱭ ᱠᱚ ᱦᱟᱸᱜ ᱯᱮ ᱧᱮᱞ ᱟᱠᱟᱜᱼᱟ, ᱩᱱᱠᱩ ᱢᱟᱯᱮ ᱵᱟᱲᱟᱭ ᱜᱮᱭᱟ, ᱟᱨ ᱡᱟᱦᱟᱸᱭ ᱠᱚ ᱵᱟᱯᱮ ᱧᱮᱞ ᱟᱠᱟᱜᱼᱟ, ᱱᱚᱣᱟ ᱪᱮᱱᱮᱞ ᱢᱟᱫᱽᱫᱷᱚᱢ ᱛᱤᱧ ᱞᱟᱹᱭ ᱟᱯᱮ ᱠᱟᱱᱟ, ᱛᱟᱵᱚ ᱦᱤᱡᱩᱜ ᱯᱮ, ᱧᱮᱞ ᱤᱫᱤ ᱯᱮ᱾ ᱟᱨ ᱡᱟᱦᱟᱸᱭ ᱠᱚ ᱦᱟᱸᱜ ᱤᱭᱩᱴᱩᱵᱟᱨ ᱢᱮᱱᱟᱜ ᱵᱚᱱᱟ, ᱵᱞᱚᱜ ᱠᱚᱯᱮ ᱵᱮᱱᱟᱣᱮᱫᱼᱟ, ᱛᱚ ᱦᱮᱡ ᱠᱟᱛᱮᱫ ᱟᱯᱮ ᱦᱚᱸᱯᱮ ᱵᱮᱱᱟᱣ ᱫᱟᱲᱮᱭᱟᱜᱼᱟ᱾ ᱥᱮᱯᱴᱮᱢᱵᱚᱨ ᱪᱟᱸᱫᱳ ᱨᱮᱭᱟᱜ 21 ᱥᱮᱯᱴᱮᱢᱵᱚᱨ 2023 ᱜᱩᱨᱩᱵᱟᱨ ᱦᱤᱞᱳᱜ, ᱛᱚ ᱟᱞᱮ ᱟᱹᱛᱩ ᱨᱮ ᱡᱟᱱᱛᱟᱲ ᱦᱩᱭᱩᱜ ᱠᱟᱱᱟ᱾ ᱛᱟᱵᱚ ᱡᱟᱱᱛᱟᱲ ᱧᱮᱞ ᱦᱤᱡᱩᱜ ᱯᱮ, ᱚᱱᱟ ᱵᱟᱠᱷᱨᱟ ᱜᱮ ᱦᱟᱸᱜ ᱛᱟᱵᱚᱧ ᱱᱮᱣᱛᱟᱭᱮᱫ ᱯᱮᱭᱟ᱾ ᱛᱚ ᱚᱠᱟ ᱨᱮᱯᱮ ᱦᱤᱡᱩᱜᱼᱟ? ᱛᱚ ᱟᱞᱮ ᱟᱹᱛᱩ ᱫᱚ ᱦᱟᱸᱜ ᱵᱚᱨᱫᱟᱯᱟᱲ᱾ ᱛᱚ ᱡᱟᱦᱟᱸᱭ ᱠᱚ ᱦᱟᱸᱜ ᱯᱮ ᱵᱟᱲᱟᱭᱟ, ᱧᱮᱞ ᱟᱠᱟᱫᱼᱟ ᱯᱮ, ᱩᱱᱠᱩ ᱢᱟ ᱦᱟᱸᱜ ᱯᱮ ᱦᱮᱡ ᱫᱟᱲᱮᱭᱟᱜ ᱜᱮᱭᱟ᱾ ᱟᱨ ᱡᱟᱦᱟᱸᱭ ᱠᱚ ᱦᱟᱸᱜ ᱵᱟᱯᱮ ᱦᱮᱡ ᱵᱟᱲᱟ ᱟᱠᱟᱱᱟ, ᱵᱟᱯᱮ ᱧᱮᱞ ᱟᱠᱟᱫᱼᱟ, ᱛᱚ ᱞᱳᱠᱮᱥᱚᱱ ᱫᱚ ᱦᱟᱸᱜ ᱱᱚᱝᱠᱟ ᱛᱟᱵᱚᱱ ᱤᱧ ᱞᱟᱹᱭ ᱟᱯᱮ ᱠᱟᱱᱟ᱾ ᱛᱚ ᱟᱞᱮ ᱟᱹᱛᱩ ᱫᱚ ᱦᱟᱸᱜ ᱵᱚᱨᱫᱟᱯᱟᱲ, ᱱᱚᱣᱟ ᱫᱚ ᱦᱟᱸᱜ ᱠᱤᱧᱡᱷᱤᱨ ᱡᱮᱞᱟ ᱯᱟᱲᱟᱜ ᱠᱟᱱᱟ, ᱠᱮᱱᱫᱩᱡᱷᱚᱨ ᱩᱲᱤᱭᱟᱹ ᱛᱮᱫᱚ ᱠᱚ ᱢᱮᱛᱟᱜ ᱠᱟᱱᱟ, ᱥᱟᱱᱛᱟᱲ ᱛᱮᱫᱚ ᱠᱤᱧᱡᱷᱤᱨ᱾ ᱛᱚ ᱦᱤᱡᱩᱜ ᱫᱚ ᱦᱟᱸᱜ ᱱᱚᱝᱠᱟ ᱞᱳᱠᱮᱥᱚᱱ ᱱᱚᱣᱟ ᱨᱮᱭᱟᱜ ᱫᱚ, ᱛᱚ ᱡᱚᱲᱟ, ᱵᱚᱰᱵᱤᱞ, ᱪᱚᱢᱯᱩᱣᱟ, ᱚᱱᱟ ᱚᱱᱛᱮᱱ ᱠᱚ ᱦᱚᱲ ᱫᱚ ᱨᱟᱹᱭᱥᱩᱣᱟᱹ ᱨᱮ ᱟᱬᱜᱚᱜ ᱯᱮ, ᱨᱟᱭᱥᱩᱣᱟ᱾ ᱨᱟᱭᱥᱩᱣᱟ ᱨᱮ ᱟᱬᱜᱚ ᱠᱟᱛᱮᱱ 8 ᱠᱤᱞᱳᱢᱤᱴᱟᱨ, ᱢᱟᱱᱮ 8 ᱠᱤᱞᱳᱢᱤᱴᱟᱨ ᱦᱤᱡᱩᱜ ᱯᱮ᱾ ᱚᱱᱟ ᱪᱷᱚᱠᱚ ᱨᱮᱯᱮ ᱠᱩᱞᱤ ᱫᱟᱲᱮᱭᱟᱠᱚᱣᱟ, ᱵᱚᱨᱫᱟᱯᱟᱲ ᱦᱚᱨ ᱫᱚ ᱚᱠᱟ ᱠᱟᱱᱟ ᱢᱮᱱᱛᱮ᱾ ᱛᱚ ᱚᱱᱟ ᱫᱚ ᱦᱟᱸᱜ ᱨᱟᱭᱥᱩᱣᱟ ᱫᱚ ᱩᱲᱤᱭᱟᱹ ᱡᱟᱭᱜᱟ ᱠᱟᱱᱟ, ᱩᱲᱤᱭᱟᱹ ᱛᱮᱜᱮ ᱠᱩᱞᱤ ᱠᱚᱯᱮ᱾ ᱟᱨ ᱚᱸᱰᱮ ᱠᱷᱚᱱ ᱚᱴᱳ ᱦᱚᱸ ᱧᱟᱢᱚᱜ ᱜᱮᱭᱟ, ᱟᱵᱷᱮᱞᱮᱵᱚᱞ ᱜᱮ ᱥᱟᱨᱟᱱᱛᱟᱲ ᱜᱮ᱾ ᱛᱚ ᱚᱱᱟ ᱨᱟᱭᱥᱚᱣᱟ ᱠᱷᱚᱱ 8 ᱠᱤᱞᱳᱢᱤᱴᱟᱨ ᱯᱮ ᱦᱮᱡ ᱮᱱ ᱠᱷᱟᱱ ᱫᱚ ᱥᱤᱫᱷᱟ ᱥᱚᱲᱚᱠ ᱚᱱᱟ ᱨᱟᱥᱛᱟ ᱨᱮᱜᱮ ᱡᱟᱱᱛᱟᱲ ᱛᱟᱞᱮ ᱫᱚ ᱦᱩᱭᱩᱜᱼᱟ᱾ ᱟᱨ ᱚᱱᱟ ᱪᱷᱟᱰᱟ ᱠᱟᱛᱮ ᱦᱟᱱᱛᱮ ᱠᱚᱴᱚᱠ, ᱵᱷᱩᱵᱚᱱᱮᱥᱚᱨ, ᱪᱮ ᱥᱚᱢᱵᱚᱞᱯᱩᱨ, ᱪᱮ ᱡᱚᱥᱤᱯᱩᱨ, ᱵᱟᱨᱤᱯᱚᱫᱟ ᱯᱟᱦᱴᱟ ᱥᱮᱫ ᱠᱷᱚᱱ ᱡᱟᱦᱟᱸᱭ ᱯᱮ ᱦᱤᱡᱩᱜᱼᱟ, ᱩᱱᱠᱩ ᱫᱚ ᱠᱮᱱᱫᱩᱡᱷᱚᱨ ᱴᱟᱣᱩᱱ ᱥᱮᱴᱮᱨ ᱛᱮ ᱦᱩᱭ ᱟᱯᱮᱭᱟ᱾ ᱚᱸᱰᱮ ᱠᱷᱚᱱ ᱵᱚᱥ ᱛᱮ ᱡᱩᱫᱤ ᱯᱮ ᱦᱤᱡᱩᱜ ᱠᱟᱱᱟ, ᱤᱱᱟᱹ ᱠᱷᱟᱱ ᱫᱚ ᱴᱟᱣᱩᱱ ᱨᱮ ᱟᱬᱜᱚ ᱠᱟᱛᱮᱫ ᱚᱸᱰᱮ ᱠᱷᱚᱱ ᱡᱚᱲᱟ ᱵᱚᱲᱵᱤᱞ ᱪᱮ ᱵᱟᱠᱷᱟᱱ ᱪᱚᱢᱯᱩᱣᱟ ᱨᱳᱰ ᱠᱩᱞᱤ ᱠᱚᱯᱮ᱾ ᱚᱸᱰᱮ ᱠᱷᱚᱱ ᱫᱚ 7 ᱠᱤᱞᱳᱢᱤᱴᱟᱨ ᱦᱩᱭᱩᱜᱼᱟ ᱨᱟᱭᱥᱚᱣᱟ᱾ ᱛᱚ ᱚᱱᱟ ᱨᱟᱭᱥᱚᱣᱟ ᱨᱮ ᱟᱬᱜᱚ ᱠᱟᱛᱮᱫ ᱟᱯᱮ ᱦᱚᱸ ᱚᱱᱠᱟᱜᱮ ᱞᱮᱸᱜᱟ ᱥᱮᱫ ᱯᱮ ᱟᱹᱪᱩᱨᱚᱜᱼᱟ ᱨᱟᱭᱥᱚᱣᱟ ᱪᱷᱚᱠᱚ ᱠᱷᱚᱱ᱾ ᱚᱱᱟ ᱵᱚᱨᱫᱟᱯᱟᱲ ᱨᱟᱥᱛᱟ ᱢᱮᱱᱛᱮ ᱠᱩᱞᱤ ᱠᱚᱯᱮ, ᱪᱮ ᱵᱟᱠᱷᱟᱱ ᱢᱚᱦᱟᱫᱮᱭ ᱡᱳᱲᱟ, ᱪᱮ ᱵᱟᱠᱷᱟᱱ ᱠᱩᱥᱩᱢᱤᱛᱟ᱾ ᱟᱯᱮ ᱥᱤᱫᱷᱟ ᱥᱚᱲᱚᱠ ᱵᱚᱨᱫᱟᱯᱟᱲ ᱜᱮ ᱠᱩᱞᱤ ᱠᱚᱯᱮ, ᱠᱚ ᱞᱟᱹᱭ ᱟᱯᱮᱭᱟ᱾ ᱟᱨ ᱵᱟᱠᱷᱟᱱ ᱚᱴᱳ ᱦᱚᱸ ᱛᱟᱦᱮᱱᱟ ᱚᱱᱟ ᱪᱷᱚᱠᱚ ᱨᱮ, ᱚᱱᱠᱟ ᱛᱮᱯᱮ ᱦᱮᱡ ᱫᱟᱲᱮᱭᱟᱜᱼᱟ᱾ ᱛᱚ ᱢᱟ ᱥᱟᱱᱟᱢ ᱠᱚ ᱜᱮ ᱡᱚᱲ ᱛᱤ ᱛᱤᱧ ᱱᱮᱣᱛᱟᱭᱮᱫ ᱯᱮᱭᱟ ᱛᱟᱵᱚ᱾ ᱛᱚ ᱟᱞᱮ ᱟᱹᱛᱩ ᱨᱮᱭᱟᱜ ᱡᱟᱱᱛᱟᱲ ᱛᱟᱵᱚ ᱧᱮᱞ ᱤᱫᱤ ᱯᱮ, ᱟᱨ ᱵᱷᱤᱰᱤᱭᱳ ᱠᱚᱦᱚᱸ ᱯᱮ ᱵᱮᱱᱟᱣ ᱫᱟᱲᱮᱭᱟᱜᱼᱟ᱾ ᱡᱟᱦᱟᱸ ᱪᱮ ᱤᱭᱩᱴᱩᱵᱟᱨ ᱠᱚ ᱛᱟᱵᱚ ᱢᱮᱱᱟᱜ ᱯᱮᱭᱟ, ᱡᱟᱦᱟᱸ ᱛᱤᱱᱟᱹᱜ ᱜᱮ ᱠᱚᱲᱟ ᱵᱚᱭᱦᱟ ᱦᱩᱭᱩᱜ, ᱠᱩᱲᱤ ᱵᱚᱭᱦᱟ ᱦᱩᱭᱩᱜ, ᱡᱚᱛᱚ ᱦᱚᱲ ᱜᱮ ᱦᱤᱡᱩᱜ ᱛᱟᱵᱚᱱ ᱯᱮ᱾ ᱟᱨ ᱵᱟᱠᱷᱟᱱ ᱫᱚ ᱜᱩᱜᱩᱞ ᱢᱮᱯ ᱨᱮ ᱥᱟᱨᱪ ᱠᱟᱛᱮᱫ ᱦᱚᱸᱯᱮ ᱦᱮᱡ ᱫᱟᱲᱮᱭᱟᱜᱼᱟ, ᱡᱮ ᱠᱚᱴᱟᱯ ᱯᱮ ᱢᱮᱯ ᱨᱮ ᱵᱚᱨᱚᱫᱟ ᱯᱟᱲ, ᱤᱱᱟᱹ ᱠᱷᱟᱱ ᱫᱚ ᱚᱱᱟ ᱨᱮ ᱦᱚᱨ ᱨᱮ ᱩᱫᱩᱜ ᱟᱯᱮᱭᱟ ᱦᱟᱸᱜ᱾ ᱢᱟᱱᱮ ᱡᱟᱦᱟᱸ ᱞᱮᱠᱟ ᱟᱵᱚ ᱞᱳᱠᱮᱥᱚᱱ ᱵᱚ ᱥᱟᱨᱪ ᱮᱜᱼᱟ, ᱚᱱᱟ ᱫᱚ ᱵᱚᱨᱚᱫᱟ ᱯᱟᱲ ᱢᱮᱱᱛᱮ ᱥᱟᱨᱪ ᱯᱮ, ᱤᱱᱟᱹ ᱫᱚ ᱥᱚᱡᱷᱮ ᱦᱚᱨᱮ ᱩᱫᱩᱜ ᱟᱹᱜᱩ ᱟᱯᱮᱭᱟ᱾ ᱫᱤᱱ ᱫᱷᱟᱨᱡᱚ ᱫᱚ ᱦᱟᱸᱜ ᱟᱨᱦᱚᱸ ᱫᱚᱦᱲᱟ ᱛᱟᱵᱚᱱᱤᱧ ᱞᱟᱹᱭ ᱟᱯᱮ ᱠᱟᱱᱟ, 21 ᱥᱮᱯᱴᱮᱢᱵᱚᱨ 2023 ᱜᱩᱨᱩᱵᱟᱨ, ᱢᱟᱱᱮ 21 ᱥᱮᱯᱴᱮᱢᱵᱚᱨ 2023 ᱥᱟᱹᱨᱫᱤ ᱢᱟᱦᱟ᱾ ᱤᱱᱟᱹ ᱦᱤᱞᱳᱜ ᱟᱞᱮ ᱟᱹᱛᱩ ᱨᱮ ᱡᱟᱱᱛᱟᱲ ᱵᱚᱸᱜᱟ ᱦᱩᱭᱩᱜ ᱠᱟᱱᱟ᱾ ᱟᱨ ᱧᱮᱧᱮᱞ ᱛᱟᱵᱚ ᱦᱤᱡᱩᱜ ᱯᱮ ᱡᱚᱛᱚ ᱦᱚᱲ ᱜᱮ᱾ ᱵᱷᱤᱰᱤᱭᱳ ᱛᱮᱫ ᱵᱚᱱ ᱥᱮᱭᱟᱨ ᱢᱟ, ᱤᱱᱟᱹ ᱫᱚ ᱡᱟᱦᱟᱸᱭ ᱵᱚᱭᱦᱟ ᱠᱚ ᱵᱷᱤᱰᱤᱭᱳ ᱢᱟᱱᱮ ᱵᱞᱚᱜᱽ ᱵᱮᱱᱟᱣ ᱥᱟᱱᱟ ᱠᱚᱣᱟ, ᱤᱱᱟᱹ ᱫᱚᱠᱚ ᱵᱮᱱᱟᱣ ᱫᱟᱲᱮᱭᱟᱜᱼᱟ᱾ ᱵᱟᱝ ᱵᱟᱲᱟᱭ ᱟᱠᱟᱫ ᱦᱚᱲ ᱠᱚ ᱱᱚᱰᱮ ᱡᱟᱛᱨᱟ ᱠᱚ ᱦᱮᱡ ᱫᱟᱲᱮᱭᱟᱜᱼᱟ᱾ ᱚᱱᱟᱛᱮ ᱱᱮᱦᱚᱨ ᱛᱟᱦᱮᱱ ᱠᱟᱱᱟ ᱡᱮ ᱵᱷᱤᱰᱤᱭᱳ ᱛᱮᱫ ᱵᱚᱱ ᱡᱟᱹᱥᱛᱤ ᱠᱷᱚᱱ ᱡᱟᱹᱥᱛᱤ ᱵᱚᱱ ᱥᱮᱭᱟᱨ ᱢᱟ, ᱤᱱᱟᱹ ᱫᱚᱠᱚ ᱦᱮᱡ ᱫᱟᱲᱮᱭᱟᱜᱼᱟ ᱠᱚ ᱡᱮ ᱱᱚᱰᱮ ᱡᱟᱛᱨᱟ ᱢᱤᱫᱴᱟᱝ ᱦᱩᱭᱩᱜ ᱠᱟᱱᱟ ᱢᱮᱱᱛᱮ᱾ ᱟᱨ ᱡᱟᱦᱟᱸᱭ ᱠᱚ ᱵᱟᱵᱚᱱ ᱥᱮᱴᱮᱨ ᱫᱟᱲᱮᱭᱟᱜᱼᱟ ᱦᱟᱸᱜ, ᱤᱱᱟᱹ ᱠᱷᱟᱱ ᱫᱚ ᱦᱟᱸᱜ ᱤᱱᱟᱹ ᱦᱤᱞᱳᱜᱟᱜ ᱵᱷᱤᱰᱤᱭᱳ ᱦᱚᱸ ᱦᱟᱸᱜ ᱤᱧ ᱟᱯᱞᱳᱰᱟ, ᱡᱮ ᱛᱤᱱᱟᱹᱜ ᱦᱚᱲ ᱠᱚ ᱡᱷᱟᱨᱟ ᱞᱮᱱᱟ, ᱪᱮᱫ ᱪᱮᱫ ᱫᱚᱠᱟᱱ ᱠᱚ ᱵᱟᱹᱭᱥᱟᱹᱣ ᱞᱮᱱᱟ᱾ ᱚᱱᱟ ᱵᱟᱠᱷᱨᱟ ᱛᱮ ᱪᱮᱱᱮᱞ ᱛᱮᱫ ᱛᱟᱵᱚ ᱥᱟᱵᱥᱠᱨᱟᱭᱤᱵ ᱠᱟᱛᱮᱱ ᱵᱮᱞ ᱟᱭᱠᱚᱱ ᱚᱛᱟ ᱠᱟᱛᱮᱱ ᱚᱞ ᱱᱳᱴᱤᱯᱷᱤᱠᱮᱥᱚᱱ ᱨᱮᱵᱚᱱ ᱚᱛᱟᱭ ᱢᱟ᱾ ᱤᱱᱟᱹ ᱫᱚ ᱤᱱᱟᱹ ᱦᱤᱞᱳᱜᱟᱜ ᱵᱷᱤᱰᱤᱭᱳᱧ ᱟᱯᱞᱳᱰ ᱠᱮᱫ ᱠᱷᱟᱱ ᱫᱚ ᱟᱯᱮ ᱦᱚᱸᱯᱮ ᱧᱮᱞ ᱫᱟᱲᱮᱭᱟᱜᱼᱟ ᱡᱮ ᱡᱟᱱᱛᱟᱲ ᱨᱮ ᱛᱤᱱᱟᱹᱜ ᱦᱚᱲ ᱠᱚ ᱡᱷᱟᱨᱟ ᱞᱮᱱᱟ, ᱪᱮᱫ ᱪᱮᱫ ᱫᱚᱠᱟᱱ ᱵᱟᱡᱟᱨ ᱠᱚᱠᱚ ᱵᱟᱹᱭᱥᱟᱹᱣ ᱞᱮᱫᱼᱟ ᱢᱮᱱᱛᱮ᱾ ᱟᱪᱪᱷᱟ, ᱢᱟ ᱛᱚᱵᱮ, ᱡᱚᱲᱛᱤ ᱛᱮ ᱛᱟᱵᱚᱱᱤᱧ ᱱᱮᱣᱛᱟᱭᱮᱫ ᱯᱮᱭᱟ᱾ ᱛᱚ ᱟᱞᱮ ᱟᱹᱛᱩ ᱡᱟᱱᱛᱟᱲ ᱧᱮᱞ ᱦᱤᱡᱩᱜ ᱯᱮ᱾ ᱟᱨ ᱢᱟ ᱛᱚᱵᱮ, ᱛᱟᱦᱮᱱ ᱠᱟᱹᱱᱟᱹᱧ᱾ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨ᱾